ᱛᱤᱦᱤᱧ ᱫᱚ ᱛᱚᱨᱚᱡ ᱵᱩᱫᱷᱵᱟᱨ, ᱟᱨ ᱱᱚᱣᱟ ᱛᱚᱨᱚᱡ ᱵᱩᱫᱷᱵᱟᱨ ᱨᱮ ᱟᱵᱚ ᱵᱚᱱ ᱩᱯᱟᱹᱥ ᱮᱫᱟ᱾ ᱜᱤᱨᱡᱟᱹ ᱟᱵᱚᱭ ᱞᱟᱹᱭ ᱟᱵᱚᱱ ᱠᱟᱱᱟ ᱡᱮ 40 ᱫᱤᱱ ᱵᱚᱱ ᱩᱯᱟᱹᱥᱟ᱾ ᱟᱢ ᱫᱚ ᱪᱮᱫ ᱞᱟᱹᱜᱤᱫ ᱮᱢ ᱩᱯᱟᱹᱥ ᱮᱫᱟ? ᱦᱚᱲ ᱧᱮᱞ ᱧᱮᱞ ᱛᱮ? ᱟᱨ ᱩᱯᱟᱹᱥ ᱠᱟᱛᱮ ᱪᱮᱫ ᱧᱟᱢᱚᱜ ᱠᱟᱱᱟ? ᱟᱢᱟᱜ ᱡᱤᱝᱜᱤ ᱨᱮᱱᱟᱜ ᱟᱥ ᱵᱷᱚᱨᱥᱟ ᱫᱚ ᱪᱮᱫ ᱠᱟᱱᱟ, ᱡᱮ ᱪᱮᱫ ᱠᱷᱟᱹᱛᱤᱨ ᱛᱮ ᱟᱢᱮᱢ ᱩᱯᱟᱹᱥ ᱮᱫᱟ? ᱱᱚᱣᱟ ᱠᱚ ᱠᱟᱛᱷᱟ ᱡᱩᱫᱤ ᱟᱢ ᱟᱢᱟᱜ ᱚᱱᱛᱚᱨ ᱨᱮ ᱥᱟᱯᱷᱟ ᱵᱟᱹᱱᱩᱜ ᱛᱟᱢ ᱠᱷᱟᱡ, ᱛᱚᱵᱮ ᱱᱚᱜᱼᱚᱭ ᱩᱯᱟᱹᱥ 40 ᱫᱤᱱ, ᱱᱚᱣᱟ ᱨᱮᱱᱟᱜ ᱢᱚᱛᱞᱚᱵ ᱫᱚ ᱟᱢ ᱴᱷᱮᱡ ᱫᱚ ᱵᱟᱹᱱᱩᱜᱼᱟ᱾ ᱟᱢᱟᱜ ᱡᱤᱝᱜᱤ ᱨᱮ ᱡᱩᱫᱤ ᱟᱥ ᱵᱟᱹᱱᱩᱜ ᱛᱟᱢ ᱠᱷᱟᱡ, ᱟᱢ ᱡᱩᱫᱤ ᱤᱥᱥᱚᱨ ᱵᱟᱢ ᱥᱮᱸᱫᱽᱨᱟᱭ ᱫᱮ ᱠᱷᱟᱡ, ᱛᱚᱵᱮ ᱱᱚᱣᱟ ᱠᱚ ᱩᱯᱟᱹᱥ ᱠᱚ ᱟᱢ ᱫᱚ ᱢᱚᱛᱞᱚᱵ ᱜᱮ ᱵᱟᱢ ᱧᱟᱢᱟ᱾ ᱟᱫᱚ ᱚᱱᱟ ᱠᱷᱟᱹᱛᱤᱨ ᱛᱮᱵᱚᱱ ᱧᱮᱞᱟ ᱡᱮ ᱱᱚᱣᱟ ᱫᱚ ᱟᱢᱟᱜ ᱢᱤᱫᱴᱮᱡ ᱢᱚᱛᱞᱚᱵ ᱛᱟᱦᱮᱱ ᱫᱚᱨᱠᱟᱨ ᱠᱟᱱᱟ᱾ ᱢᱚᱛᱞᱚᱵ ᱡᱩᱫᱤ ᱵᱟᱹᱱᱩᱜ ᱛᱟᱢᱟ, ᱛᱚᱵᱮ ᱪᱟᱵᱟᱭᱮᱱᱟ᱾ ᱯᱨᱚᱵᱷᱩ ᱟᱯᱮ ᱥᱟᱶᱛᱮᱭ ᱛᱟᱦᱮᱱ ᱢᱟ ᱟᱨ ᱟᱢ ᱥᱟᱶᱛᱮ ᱦᱚᱸ᱾ ᱥᱚᱱᱚᱛ ᱢᱟᱹᱛᱤᱭᱮ ᱚᱞ ᱟᱠᱟᱫ ᱞᱮᱠᱟ ᱵᱷᱟᱹᱜᱤ ᱥᱚᱢᱵᱟᱫ᱾ ᱮ ᱯᱨᱚᱵᱷᱩ, ᱟᱢᱟᱜ ᱢᱚᱦᱤᱢᱟ ᱦᱩᱭᱩᱜ ᱢᱟ᱾ ᱢᱮᱱ ᱥᱚᱱᱛᱚᱨᱚᱜ ᱯᱮ, ᱟᱯᱮᱭᱟᱜ ᱫᱷᱚᱨᱚᱢ ᱠᱟᱹᱢᱤ ᱫᱚ ᱦᱚᱲ ᱠᱚ ᱥᱟᱢᱟᱝ ᱨᱮ ᱟᱞᱚᱯᱮ ᱠᱟᱹᱢᱤᱭᱟ, ᱡᱮᱢᱚᱱ ᱩᱱᱠᱩ ᱴᱷᱮᱱ ᱯᱮ ᱧᱮᱞ ᱚᱪᱚ, ᱟᱨ ᱵᱟᱝᱠᱷᱟᱱ ᱥᱮᱨᱢᱟ ᱨᱮ ᱢᱮᱱᱟᱭ ᱟᱯᱮᱨᱮᱱ ᱵᱟᱵᱟ ᱴᱷᱮᱱ ᱠᱷᱚᱱ ᱠᱩᱲᱟᱹᱭ ᱫᱚ ᱵᱟᱯᱮ ᱧᱟᱢᱟ᱾ ᱚᱱᱟ ᱤᱭᱟᱹᱛᱮ ᱫᱟᱱᱮᱢ ᱮᱢᱚᱜ ᱨᱮ ᱟᱢ ᱞᱟᱦᱟᱨᱮ ᱯᱮᱯᱨᱮᱫ ᱟᱞᱚᱢ ᱚᱨᱚᱝ ᱚᱪᱚᱭᱟ, ᱡᱮᱞᱮᱠᱟ ᱯᱷᱟᱹᱨᱤᱥᱤ ᱦᱚᱲ ᱠᱚ ᱫᱚ ᱥᱤᱱᱮᱜᱚᱜᱽ ᱨᱮ ᱟᱨ ᱠᱩᱞᱦᱤ ᱠᱚᱨᱮ ᱠᱚ ᱚᱱᱠᱟᱭᱮᱫ ᱠᱟᱱ, ᱡᱮᱢᱚᱱ ᱦᱚᱲ ᱠᱚ ᱴᱷᱮᱱ ᱠᱚ ᱥᱟᱨᱦᱟᱣ ᱚᱪᱚ᱾ ᱥᱟᱹᱨᱤᱭᱟᱜ ᱜᱤᱧ ᱢᱮᱛᱟᱯᱮ ᱠᱟᱱᱟ, ᱩᱱᱠᱩ ᱫᱚ ᱟᱠᱚᱣᱟᱜ ᱠᱩᱲᱟᱹᱭ ᱠᱚ ᱧᱟᱢ ᱪᱩᱠᱟᱹᱣ ᱟᱠᱟᱫᱟ᱾ ᱢᱮᱱᱠᱷᱟᱱ ᱟᱢ ᱫᱚ ᱫᱟᱱᱮᱢ ᱮᱢᱚᱜ ᱨᱮ ᱟᱢᱟᱜ ᱡᱚᱡᱚᱢ ᱛᱤ ᱪᱮᱫ ᱮ ᱪᱤᱠᱟᱹᱭᱮᱫᱟ, ᱟᱢᱟᱜ ᱞᱮᱸᱜᱟ ᱛᱤ ᱚᱱᱟ ᱫᱚ ᱟᱞᱚᱭ ᱵᱟᱰᱟᱭ ᱢᱟ᱾ ᱟᱢᱮᱢ ᱫᱟᱱᱮᱫ ᱠᱟᱱᱟᱜ ᱫᱚ ᱩᱠᱩ ᱜᱮ ᱵᱟᱲᱮ ᱦᱩᱭᱩᱜ ᱢᱟ, ᱟᱨ ᱩᱠᱩᱨᱮ ᱧᱮᱧᱮᱞᱤᱡ ᱠᱟᱹᱱᱤᱡ ᱟᱹᱯᱩᱢ ᱫᱚ ᱚᱱᱟ ᱨᱮᱭᱟᱜ ᱠᱩᱲᱟᱹᱭᱮ ᱮᱢᱟᱢᱟ᱾ ᱟᱨ ᱟᱯᱮ ᱯᱮ ᱠᱚᱭᱡᱚᱝ ᱨᱮ ᱯᱷᱟᱹᱨᱤᱥᱤ ᱦᱚᱲ ᱠᱚ ᱞᱮᱠᱟ ᱫᱚ ᱟᱞᱚᱯᱮ ᱦᱩᱭᱩᱜᱼᱟ᱾ ᱩᱱᱠᱩ ᱫᱚ ᱦᱚᱲ ᱴᱷᱮᱱ ᱧᱮᱞ ᱚᱪᱚᱜ ᱞᱟᱹᱜᱤᱫ ᱥᱤᱱᱮᱜᱚᱜᱽ ᱠᱚᱨᱮ ᱟᱨ ᱠᱩᱞᱦᱤ ᱨᱮᱭᱟᱜ ᱫᱚᱵᱤᱛᱟ ᱠᱚᱨᱮ ᱛᱤᱸᱜᱩ ᱠᱟᱛᱮ ᱠᱚᱭᱡᱚᱝ ᱠᱚ ᱠᱩᱥᱤᱜ ᱠᱟᱱᱟ᱾ ᱥᱟᱹᱨᱤᱱᱟᱜ ᱜᱤᱧ ᱢᱮᱛᱟᱯᱮ ᱠᱟᱱᱟ, ᱩᱱᱠᱩ ᱫᱚ ᱟᱠᱚᱣᱟᱜ ᱠᱩᱲᱟᱹᱭ ᱠᱚ ᱧᱟᱢ ᱪᱩᱠᱟᱹᱣ ᱟᱠᱟᱫᱟ᱾ ᱢᱮᱱᱠᱷᱟᱱ ᱡᱟᱦᱟᱸ ᱛᱤᱱ ᱨᱮᱜᱮ ᱟᱢᱮᱢ ᱠᱚᱭᱡᱚᱝ ᱠᱟᱱ ᱠᱷᱟᱱ, ᱟᱢ ᱫᱚ ᱟᱢᱟᱜ ᱚᱲᱟᱜ ᱵᱷᱤᱛᱨᱤ ᱨᱮ ᱵᱚᱞᱚᱜ ᱢᱮ ᱟᱨ ᱥᱤᱞᱯᱤᱧ ᱥᱤᱧ ᱢᱮ ᱟᱨ ᱩᱠᱩᱨᱮ ᱧᱮᱧᱮᱞ ᱠᱟᱹᱱᱤᱡ ᱟᱹᱯᱩᱧ ᱴᱷᱮᱱ ᱠᱚᱭᱡᱚᱝ ᱢᱮ, ᱟᱨ ᱩᱠᱩᱨᱮ ᱧᱮᱧᱮᱞ ᱠᱟᱹᱱᱤᱡ ᱟᱹᱯᱩᱧ ᱫᱚ ᱟᱢ ᱠᱩᱲᱟᱹᱭᱮ ᱮᱢᱟᱢᱟ᱾ ᱟᱯᱮ ᱯᱮ ᱩᱯᱟᱹᱥ ᱡᱚᱠᱷᱮᱡ ᱯᱷᱟᱹᱨᱤᱥᱤ ᱦᱚᱲ ᱠᱚ ᱞᱮᱠᱟ ᱫᱚ ᱟᱞᱚᱯᱮ ᱢᱟᱹᱞᱩᱢᱚᱜᱼᱟ᱾ ᱩᱱᱠᱩ ᱫᱚ ᱮᱱᱛᱮ ᱠᱚ ᱩᱯᱟᱹᱥᱮᱫ ᱠᱟᱱᱟ ᱢᱮᱱᱛᱮ ᱦᱚᱲ ᱴᱷᱮᱱ ᱧᱮᱞ ᱚᱪᱚᱜ ᱞᱟᱹᱜᱤᱫ ᱟᱠᱚᱣᱟᱜ ᱢᱮᱫᱦᱟ ᱠᱚ ᱢᱤᱨᱞᱩᱝᱮᱫ ᱛᱟᱠᱚᱣᱟ᱾ ᱥᱟᱹᱨᱤᱱᱟᱜ ᱜᱤᱧ ᱢᱮᱛᱟᱯᱮ ᱠᱟᱱᱟ, ᱩᱱᱠᱩ ᱫᱚ ᱟᱠᱚᱣᱟᱜ ᱠᱩᱲᱟᱹᱭ ᱠᱚ ᱧᱟᱢ ᱴᱷᱤᱠ ᱟᱠᱟᱫᱟ᱾ ᱢᱮᱱᱠᱷᱟᱱ ᱟᱢᱮᱢ ᱩᱯᱟᱹᱥ ᱠᱷᱟᱱ ᱵᱚᱦᱚᱜ ᱨᱮ ᱥᱩᱱᱩᱢ ᱚᱡᱚᱜ ᱛᱟᱢ ᱟᱨ ᱢᱮᱫᱦᱟ ᱟᱹᱵᱩᱜ ᱛᱟᱢ, ᱡᱮᱢᱚᱱ ᱟᱢᱮᱢ ᱩᱯᱟᱹᱥ ᱟᱠᱟᱫ ᱢᱮᱱᱛᱮ ᱦᱚᱲ ᱠᱚ ᱴᱷᱮᱱ ᱫᱚ ᱵᱟᱝ, ᱵᱤᱪᱠᱚᱢ ᱩᱠᱩᱨᱮ ᱧᱮᱧᱮᱞ ᱠᱟᱹᱱᱤᱡ ᱟᱹᱯᱩᱢ ᱴᱷᱮᱱ ᱧᱮᱞ ᱚᱪᱚᱜ, ᱟᱨ ᱩᱠᱩᱨᱮ ᱧᱮᱧᱮᱞ ᱠᱟᱹᱱᱤᱡ ᱟᱹᱯᱩᱢ ᱫᱚ ᱟᱢ ᱠᱩᱲᱟᱹᱭᱮ ᱮᱢᱟᱢᱟ᱾ ᱯᱨᱚᱵᱷᱩ ᱡᱤᱥᱩ ᱠᱷᱨᱤᱥᱴᱟᱜ ᱵᱷᱟᱹᱜᱤ ᱥᱚᱢᱵᱟᱫ ᱫᱚ᱾ ᱛᱚᱵᱮ ᱛᱤᱦᱤᱧᱟᱜ ᱵᱷᱟᱹᱜᱤ ᱥᱚᱢᱵᱟᱫ ᱨᱮ ᱡᱤᱥᱩ ᱢᱟᱹᱥᱤ ᱟᱵᱚ ᱥᱟᱱᱟᱢ ᱠᱚ ᱵᱚᱞᱮ ᱥᱚᱱᱛᱚᱨᱚᱜ ᱮ ᱢᱮᱛᱟᱵᱚᱱ ᱠᱟᱱᱟ᱾ ᱯᱟᱹᱦᱤᱞ ᱫᱚᱭ ᱢᱮᱱᱫᱟ ᱡᱮ ᱟᱢ ᱫᱟᱱᱮᱢ ᱥᱟᱢᱟᱝ ᱨᱮ ᱡᱟᱦᱟᱸᱭ ᱵᱚᱞᱮ ᱡᱟᱦᱟᱱᱟᱜ ᱵᱷᱟᱹᱜᱤ ᱵᱚᱞᱮ ᱦᱚᱭᱛᱚᱢ ᱜᱚᱲᱚ ᱟᱠᱚ ᱠᱟᱱᱟ᱾ ᱟᱫᱚ ᱡᱤᱥᱩ ᱢᱟᱹᱥᱤ ᱢᱮᱱᱫᱟ, ᱯᱷᱟᱹᱨᱤᱥᱤ ᱞᱮᱠᱟ ᱜᱚᱲᱚ ᱠᱚ ᱞᱟᱦᱟᱨᱮ ᱮᱴᱟᱜ ᱦᱚᱲ ᱫᱚ ᱟᱞᱚᱢ ᱞᱟᱹᱭ ᱟᱠᱚᱣᱟ ᱡᱮ ᱱᱩᱭ 50 ᱴᱟᱠᱟᱧ ᱮᱢᱟᱫᱮᱭᱟ, ᱡᱮ ᱱᱩᱭ ᱜᱤᱫᱽᱨᱟᱹ ᱥᱠᱩᱞ ᱨᱮ ᱯᱟᱲᱦᱟᱜ ᱞᱟᱹᱜᱤᱫ 1000 ᱴᱟᱠᱟᱧ ᱮᱢᱟᱫᱮᱭᱟ, ᱱᱩᱠᱩ ᱫᱚᱠᱚ ᱨᱮᱸᱜᱮᱡ ᱜᱮᱭᱟ, ᱱᱩᱱᱟᱹᱜ ᱤᱧ ᱮᱢᱟᱜ ᱠᱚᱣᱟ᱾ ᱡᱤᱥᱩᱭ ᱢᱮᱱᱫᱟ, ᱯᱷᱟᱹᱨᱤᱥᱤ ᱟᱨ ᱥᱟᱫᱩᱥᱤ ᱞᱮᱠᱟ ᱵᱚᱞᱮ ᱯᱮᱯᱮᱲᱮᱫ ᱫᱚ ᱟᱞᱚᱢ ᱚᱨᱚᱝᱟ ᱡᱮ ᱛᱤᱦᱤᱧ ᱫᱚ ᱱᱚᱣᱟ ᱫᱟᱱᱤᱧ ᱮᱢᱚᱜ ᱠᱟᱱᱟ᱾ ᱟᱫᱚ ᱚᱱᱟ ᱞᱮᱠᱟ ᱥᱟᱹᱨᱤᱜᱮ ᱟᱵᱚ ᱦᱚᱸ ᱟᱭᱢᱟ ᱦᱚᱲ ᱵᱚᱱ ᱫᱟᱱ ᱵᱚᱱ ᱥᱟᱢᱟᱝ ᱮᱫᱟ, ᱟᱭᱢᱟ ᱦᱚᱲ ᱵᱚᱱ ᱜᱚᱲᱚ ᱟᱠᱚ ᱠᱟᱱᱟ᱾ ᱟᱫᱚ ᱡᱤᱥᱩ ᱢᱟᱹᱥᱤ ᱢᱮᱱᱫᱟ, ᱦᱚᱲ ᱞᱟᱹᱭ ᱞᱟᱹᱭ ᱛᱮ ᱫᱟᱱ ᱥᱮ ᱜᱚᱲᱚ ᱫᱚ ᱟᱞᱚᱢ ᱮᱢᱚᱜᱼᱟ᱾ ᱮᱛᱮ ᱤᱥᱚᱨ ᱵᱟᱵᱟ ᱡᱩᱫᱤ ᱵᱟᱰᱟᱭᱟ ᱟᱢᱮᱢ ᱫᱟᱱ ᱮᱫᱟ, ᱤᱥᱚᱨ ᱵᱟᱵᱟ ᱡᱩᱫᱤ ᱵᱟᱰᱟᱭᱟ ᱟᱢ ᱦᱚᱲᱮᱢ ᱜᱚᱲᱚ ᱟᱠᱚ ᱠᱟᱱᱟ, ᱛᱚᱵᱮ ᱚᱱᱟᱜᱮ ᱢᱟᱨᱟᱝ ᱠᱟᱛᱷᱟ᱾ ᱟᱨ ᱫᱚᱥᱟᱨ ᱠᱟᱛᱷᱟ ᱫᱚ ᱱᱤᱭᱟᱹ ᱜᱮ, ᱡᱤᱥᱩ ᱢᱟᱹᱥᱤ ᱞᱟᱹᱭᱫᱟ ᱡᱮ ᱩᱯᱟᱹᱥ, ᱡᱩᱫᱤ ᱟᱢᱮᱢ ᱩᱯᱟᱹᱥ ᱫᱟ, ᱩᱱᱤᱭ ᱞᱟᱹᱭᱫᱟ ᱡᱮ ᱥᱟᱫᱩᱥᱤᱥ ᱟᱨ ᱯᱷᱟᱨᱤᱥᱤ ᱠᱚᱫᱚ ᱵᱚᱞᱮ ᱟᱠᱚᱣᱟᱜ ᱢᱮᱫᱦᱟ ᱵᱚᱞᱮ ᱞᱩᱥᱩ ᱯᱩᱸᱰᱩ, ᱦᱚᱲ ᱡᱮᱢᱚᱱ ᱠᱚ ᱵᱩᱡᱷᱟᱹᱣ ᱱᱩᱭ ᱫᱚᱭ ᱩᱯᱟᱹᱥ ᱮᱫᱟ᱾ ᱢᱮᱱᱠᱷᱟᱱ ᱡᱤᱥᱩᱭ ᱢᱮᱱᱫᱟ ᱡᱮ ᱟᱢ ᱫᱚ ᱥᱩᱱᱩᱢ ᱚᱡᱚᱜ ᱢᱮ, ᱢᱚᱸᱡᱽ ᱛᱮ ᱱᱟᱹᱠᱤᱡᱚᱜ ᱢᱮ, ᱟᱨ ᱢᱚᱸᱡᱽ ᱛᱮ ᱵᱚᱞᱮ ᱟᱢᱟᱜ ᱠᱤᱪᱨᱤᱡ ᱠᱷᱟᱹᱰᱩᱣᱟᱹᱜ, ᱡᱟᱢᱟ, ᱥᱟᱹᱲᱤ ᱥᱮ ᱥᱟᱭᱟ ᱢᱚᱸᱡᱽ ᱛᱮ ᱵᱟᱸᱫᱮᱜ ᱢᱮ, ᱫᱷᱩᱛᱤᱜ ᱢᱮ᱾ ᱦᱚᱲ ᱡᱮᱢᱚᱱ ᱟᱞᱚ ᱠᱚ ᱵᱩᱡᱽ ᱟᱢᱮᱢ ᱩᱯᱟᱹᱥ ᱮᱫᱟ᱾ ᱢᱮᱱᱠᱷᱟᱱ ᱫᱟᱱᱟᱝ ᱨᱮ ᱢᱮᱱᱟᱭ ᱪᱟᱸᱫᱩ ᱵᱟᱵᱟ, ᱩᱱᱤᱭ ᱵᱟᱰᱟᱭᱟ ᱟᱢᱮᱢ ᱩᱯᱟᱹᱥ ᱮᱫᱟ᱾ ᱟᱨ ᱱᱚᱝᱠᱟᱛᱮ ᱩᱱᱤ ᱟᱢ ᱫᱚ ᱱᱚᱣᱟ ᱨᱮᱱᱟᱜ ᱵᱚᱞᱮ ᱡᱮ ᱚᱠᱟ ᱧᱟᱢ ᱞᱮᱠ ᱠᱟᱱ ᱛᱟᱢᱟ, ᱚᱱᱟ ᱫᱚᱭ ᱮᱢᱟᱢᱟ᱾ ᱟᱨ ᱚᱱᱠᱟᱜᱮ ᱟᱨᱦᱚᱸ ᱢᱩᱪᱟᱹᱫ ᱨᱮᱵᱚᱱ ᱧᱮᱞ ᱮᱫᱟ ᱡᱮ ᱟᱢᱮᱢ ᱵᱤᱱᱛᱤ ᱠᱷᱟᱡ, ᱵᱚᱞᱮ ᱠᱩᱞᱦᱤ ᱢᱩᱪᱟᱹᱫ ᱨᱮ ᱥᱮ ᱵᱟᱡᱟᱨ ᱠᱚᱨᱮ ᱥᱟᱫᱩᱥᱤᱥ ᱟᱨ ᱯᱷᱟᱨᱩᱥᱤᱥ ᱩᱱᱠᱩ ᱠᱚ ᱦᱚᱲ ᱧᱮᱞ ᱧᱮᱞ ᱛᱮᱠᱚ ᱵᱤᱱᱛᱤᱭᱟ, ᱡᱮᱢᱚᱱ ᱦᱚᱲ ᱠᱚ ᱧᱮᱞ ᱠᱚ, ᱦᱮᱸ, ᱱᱩᱭ ᱫᱚᱭ ᱵᱤᱱᱛᱤᱭᱮᱫᱟ᱾ ᱢᱮᱱᱠᱷᱟᱱ ᱡᱤᱥᱩ ᱢᱟᱹᱥᱤ ᱛᱮᱦᱮᱧ ᱟᱵᱚᱭ ᱫᱤᱥᱟᱹ ᱟᱵᱚᱱ ᱠᱟᱱᱟ ᱡᱮ ᱟᱢᱮᱢ ᱵᱤᱱᱛᱤ ᱠᱷᱟᱡ ᱟᱢᱟᱜ ᱚᱲᱟᱜ ᱨᱮ ᱪᱟᱞᱟᱜ ᱢᱮ, ᱥᱤᱞᱯᱤᱧ ᱥᱤᱧ ᱛᱟᱢ, ᱟᱨ ᱟᱢᱨᱮᱱ ᱟᱹᱯᱩᱧ ᱚᱠᱚᱭ ᱥᱤᱨᱢᱟ ᱨᱮ ᱢᱮᱱᱟᱭ, ᱚᱠᱚᱭ ᱫᱟᱱᱟᱝ ᱨᱮ ᱢᱮᱱᱟᱭ, ᱩᱱᱤ ᱦᱚᱦᱚᱣᱟᱭ ᱢᱮ᱾ ᱟᱨ ᱱᱚᱝᱠᱟᱛᱮ ᱪᱤᱠᱟᱹᱜᱼᱟ, ᱛᱚᱵᱮ ᱩᱱᱤᱭ ᱵᱟᱰᱟᱭᱟ ᱟᱢ ᱫᱚ ᱩᱱᱤ ᱴᱷᱮᱱ ᱮᱢ ᱵᱤᱱᱛᱤ ᱞᱮᱫᱟ᱾ ᱛᱚᱨᱚᱡ ᱵᱩᱫᱷᱵᱟᱨ ᱫᱚ ᱰᱟᱦᱟᱨᱮ ᱩᱫᱩᱜ ᱟᱵᱚᱱ ᱠᱟᱱᱟ᱾ ᱟᱨ ᱚᱱᱟ ᱰᱟᱦᱟᱨ ᱫᱚ ᱪᱮᱫ ᱠᱟᱱᱟ? ᱚᱱᱟ ᱰᱟᱦᱟᱨ ᱫᱚ ᱠᱚᱭ ᱵᱤᱱᱛᱤ, ᱚᱱᱟ ᱰᱟᱦᱟᱨ ᱫᱚ ᱩᱯᱟᱹᱥ, ᱟᱨ ᱚᱱᱟ ᱰᱟᱦᱟᱨ ᱫᱚ ᱡᱮ ᱦᱚᱲ ᱠᱚ ᱥᱮᱣᱟᱣᱟᱠᱚ᱾ ᱛᱟᱦᱞᱮ ᱯᱮᱭᱟ ᱰᱟᱦᱟᱨ ᱢᱮᱱᱟᱜᱼᱟ᱾ ᱯᱟᱹᱦᱤᱞᱟᱜ ᱫᱚ ᱠᱚᱭ ᱵᱤᱱᱛᱤ, ᱫᱚᱥᱟᱨᱟᱜ ᱫᱚ ᱩᱯᱟᱹᱥ, ᱛᱮᱥᱟᱨᱟᱜ ᱫᱚ ᱟᱢ ᱟᱰᱮᱯᱟᱥᱮ ᱨᱮᱱ ᱦᱚᱲ ᱠᱚ ᱵᱚᱞᱮ ᱥᱮᱣᱟᱣᱟᱠᱚ᱾ ᱛᱚᱵᱮ ᱱᱚᱣᱟ ᱛᱚᱨᱚᱡ ᱵᱩᱫᱷᱵᱟᱨ, ᱱᱚᱣᱟ ᱛᱚᱨᱚᱡ ᱫᱚ ᱪᱮᱫ ᱮ ᱫᱤᱥᱟᱹ ᱟᱵᱚᱱ ᱠᱟᱱᱟ? ᱛᱚᱨᱚᱡ ᱫᱚᱭ ᱫᱤᱥᱟᱹ ᱟᱵᱚᱱ ᱠᱟᱱᱟ ᱡᱮ ᱫᱷᱟᱹᱨᱛᱤ ᱮᱛᱚᱦᱚᱵ ᱨᱮ ᱤᱥᱚᱨ ᱵᱟᱵᱟ ᱫᱚ, ᱪᱟᱸᱫᱩ ᱵᱟᱵᱟ ᱫᱚ ᱯᱤᱞᱪᱩ ᱦᱟᱲᱟᱢ ᱟᱨ ᱯᱤᱞᱪᱩ ᱵᱩᱰᱷᱤ ᱥᱤᱨᱡᱟᱹᱣ ᱠᱮᱫ ᱠᱤᱱᱟ᱾ ᱢᱮᱱᱠᱷᱟᱱ ᱩᱱᱠᱤᱱ ᱠᱤᱱ ᱠᱟᱹᱭ ᱠᱮᱫ ᱛᱮ ᱩᱱᱠᱤᱱ ᱫᱚ ᱤᱥᱥᱚᱨ ᱠᱷᱚᱡ ᱠᱤᱱ ᱯᱷᱟᱨᱟᱠ ᱮᱱᱟ᱾ ᱟᱫᱚ ᱚᱱᱟᱛᱮ ᱟᱵᱚ ᱠᱚ ᱫᱤᱥᱟᱹ ᱟᱵᱚᱱ ᱠᱟᱱᱟ ᱱᱚᱣᱟ ᱛᱚᱨᱚᱡ ᱵᱩᱫᱷᱵᱟᱨ ᱨᱮ, ᱡᱮ ᱟᱢ ᱫᱚᱢ ᱦᱟᱥᱟ ᱠᱟᱱᱟ, ᱦᱟᱥᱟ ᱨᱮᱜᱮᱢ ᱨᱩᱣᱟᱹᱲ ᱪᱟᱞᱟᱜᱼᱟ᱾ ᱟᱫᱚ ᱱᱚᱣᱟ ᱠᱟᱹᱭ ᱠᱷᱟᱹᱛᱤᱨ ᱛᱮ ᱟᱵᱚ ᱫᱚ ᱥᱟᱹᱨᱤᱜᱮ ᱵᱚᱞᱮ ᱟᱵᱚᱣᱟᱜ ᱦᱚᱲᱢᱚ ᱵᱚᱱ ᱵᱮᱢᱟᱱᱚᱛ ᱮᱫᱟ᱾ ᱟᱨ ᱚᱱᱟ ᱞᱮᱠᱟᱛᱮ ᱡᱮ ᱱᱚᱣᱟ ᱛᱚᱨᱚᱡ ᱫᱚᱭ ᱫᱤᱥᱟᱹ ᱟᱵᱚᱱ ᱠᱟᱱᱟ ᱡᱮ ᱟᱢ ᱫᱚᱢ ᱢᱟᱱᱣᱟ ᱠᱟᱱᱟ, ᱟᱢ ᱫᱚᱢ ᱡᱤᱞ ᱢᱟᱭᱟᱢ ᱨᱮᱱ ᱦᱚᱲ ᱠᱟᱱᱟ, ᱟᱢ ᱫᱚᱢ ᱦᱟᱥᱟ ᱠᱟᱱᱟ, ᱟᱨ ᱦᱟᱥᱟ ᱨᱮᱜᱮ ᱟᱢᱟᱜ ᱡᱤᱝᱜᱤ ᱫᱚ ᱨᱩᱣᱟᱹᱲ ᱪᱟᱞᱟᱜᱼᱟ᱾ ᱚᱱᱟᱜᱮ ᱱᱚᱣᱟ ᱛᱚᱨᱚᱡ ᱦᱚᱛᱮᱡ ᱛᱮ ᱛᱮᱦᱮᱧ ᱟᱵᱚ ᱠᱚ ᱫᱤᱥᱟᱹ ᱟᱵᱚᱱ ᱠᱟᱱᱟ ᱡᱮ ᱟᱢ ᱫᱚ ᱢᱟᱱᱣᱟ ᱠᱟᱱ ᱨᱮᱦᱚᱸ ᱢᱤᱫ ᱫᱤᱱ ᱛᱚᱨᱚᱡ ᱞᱮᱠᱟ ᱚᱛ ᱨᱮᱢ ᱵᱚᱞᱮᱢ ᱞᱮ ᱪᱟᱵᱟᱜᱼᱟ᱾ ᱛᱚᱵᱮ ᱱᱚᱣᱟ 40 ᱫᱤᱱ ᱡᱤᱥᱩ ᱢᱟᱹᱥᱤ ᱦᱟᱦᱟᱝᱠᱟᱨ ᱨᱮ ᱛᱟᱦᱮᱸ ᱠᱟᱱᱟ ᱟᱨᱮ ᱩᱯᱟᱹᱥ ᱠᱮᱫᱟ, ᱵᱮᱜᱚᱨ ᱡᱚᱢ ᱛᱮᱭ ᱛᱟᱦᱮᱸ ᱠᱟᱱᱟ᱾ ᱛᱚᱵᱮ ᱛᱤᱦᱤᱧ ᱟᱵᱚ ᱞᱟᱹᱜᱤᱫ ᱱᱚᱣᱟ ᱨᱮᱱᱟᱜ ᱢᱚᱛᱞᱚᱵ ᱫᱚ ᱪᱮᱫ ᱠᱟᱱᱟ? ᱛᱤᱦᱤᱧ ᱫᱚ ᱱᱚᱣᱟ ᱨᱮᱱᱟᱜ ᱢᱚᱛᱞᱚᱵ ᱫᱚ ᱡᱮ ᱱᱚᱣᱟ 40 ᱫᱤᱱ ᱠᱮᱛᱷᱚᱞᱤᱠ ᱜᱤᱨᱡᱟᱹ ᱦᱚᱛᱮᱡ ᱛᱮ ᱟᱵᱚ ᱠᱚ ᱫᱤᱥᱟᱹ ᱦᱚᱪᱚᱭᱮᱫ ᱵᱚᱱᱟ ᱡᱮ ᱟᱢᱟᱜ ᱥᱟᱹᱜᱟᱹᱭ ᱤᱥᱥᱚᱨ ᱥᱚᱸᱜᱮ, ᱟᱢᱟᱜ ᱥᱟᱹᱜᱟᱹᱭ ᱟᱢ ᱥᱚᱸᱜᱮ, ᱟᱢᱟᱜ ᱥᱟᱹᱜᱟᱹᱭ ᱱᱩᱠᱩ ᱦᱚᱲ ᱠᱚ ᱥᱚᱸᱜᱮ, ᱱᱚᱣᱟ ᱥᱮᱸᱫᱽᱨᱟ ᱩᱰᱩᱠ᱾ ᱟᱫᱚ ᱱᱚᱣᱟ 40 ᱫᱤᱱ ᱵᱷᱤᱛᱨᱤ ᱨᱮ ᱟᱢ ᱟᱯᱱᱟᱨ ᱛᱮ ᱵᱤᱰᱟᱹᱣᱚᱜ ᱢᱮ ᱡᱮ ᱤᱥᱥᱚᱨ ᱴᱷᱮᱡ ᱟᱢᱟᱜ ᱥᱟᱹᱜᱟᱹᱭ ᱫᱚ ᱪᱮᱫ ᱞᱮᱠᱟ, ᱟᱢᱨᱮᱱ ᱟᱰᱮᱯᱟᱥᱮ ᱨᱮᱱ ᱦᱚᱲ ᱠᱚ ᱴᱷᱮᱡ ᱟᱢᱟᱜ ᱥᱟᱹᱜᱟᱹᱭ ᱫᱚ ᱪᱮᱫ ᱞᱮᱠᱟ᱾ ᱱᱚᱣᱟ 40 ᱫᱤᱱ ᱫᱚ ᱢᱤᱫᱴᱮᱡ ᱥᱚᱢᱚᱭ ᱠᱟᱱᱟ ᱡᱮ ᱵᱟᱹᱭ ᱵᱟᱹᱭ ᱛᱮ ᱛᱮᱭᱟᱨᱚᱜ ᱢᱮ, ᱡᱮ ᱱᱚᱜᱼᱚᱭ ᱟᱢ ᱱᱚᱣᱟ ᱜᱷᱟᱨᱚᱸᱡᱽ ᱨᱮ ᱡᱤᱝᱜᱤᱢ ᱵᱤᱛᱟᱹᱣᱮᱫ, ᱜᱚ ᱵᱟᱵᱟ ᱢᱮᱱᱟᱜ ᱠᱚ, ᱜᱤᱫᱟᱹᱨ ᱯᱤᱫᱟᱹᱨ ᱢᱮᱱᱟᱜ ᱠᱚ, ᱱᱩᱠᱩ ᱯᱮᱲᱟ ᱜᱩᱛᱤᱭᱟᱹ ᱢᱮᱱᱟᱜ ᱠᱚ, ᱱᱩᱠᱩ ᱥᱚᱸᱜᱮ ᱟᱢᱟᱜ ᱡᱤᱝᱜᱤ ᱱᱚᱣᱟ 40 ᱫᱤᱱ, ᱵᱚᱞᱮ ᱵᱟᱝᱞᱟ ᱛᱮᱢ ᱞᱟᱹᱭ ᱠᱷᱟᱡ ᱯᱚᱨᱤᱠᱠᱷᱟ, ᱤᱝᱨᱮᱡᱤ ᱛᱮᱢ ᱞᱟᱹᱭ ᱠᱷᱟᱡ ᱤᱵᱷᱟᱞᱩᱭᱮᱥᱚᱱ, ᱦᱚᱲ ᱛᱮᱢ ᱞᱟᱹᱭ ᱠᱷᱟᱡ ᱠᱚᱭᱚᱜ ᱨᱩᱣᱟᱹᱲ ᱢᱮ ᱟᱨ ᱵᱚᱞᱮ ᱛᱩᱱᱩᱢ ᱢᱮ ᱟᱢᱟᱜ ᱫᱩᱞᱟᱹᱲ ᱱᱩᱠᱩ ᱞᱟᱹᱜᱤᱫ, ᱤᱥᱥᱚᱨ ᱵᱟᱵᱟ ᱞᱟᱹᱜᱤᱫ, ᱟᱢ ᱞᱟᱹᱜᱤᱫ ᱟᱨ ᱱᱩᱠᱩ ᱦᱚᱲ ᱠᱚ ᱞᱟᱹᱜᱤᱫ ᱛᱤᱱᱟᱹᱜ ᱫᱩᱞᱟᱹᱲ ᱢᱮᱱᱟᱜ ᱛᱟᱢᱟ᱾ ᱟᱨ ᱚᱱᱟ ᱠᱷᱟᱹᱛᱤᱨ ᱛᱮ ᱱᱚᱣᱟ 40 ᱫᱤᱱ ᱵᱷᱤᱛᱨᱤ ᱨᱮ ᱵᱚᱞᱮ ᱟᱢ ᱟᱯᱱᱟᱨ ᱛᱮ ᱨᱤᱰᱤᱥᱠᱚᱵᱷᱟᱨ, ᱟᱯᱱᱟᱨ ᱛᱮ ᱯᱟᱸᱡᱟ ᱩᱰᱩᱠᱚᱜ ᱢᱮ, ᱱᱤᱡᱮᱠᱮ ᱠᱷᱩᱸᱡᱮ ᱵᱟᱨ ᱠᱚᱨᱟ᱾ ᱟᱨ ᱚᱱᱟ ᱞᱮᱠᱟᱛᱮ ᱵᱷᱟᱹᱜᱤ ᱦᱚᱲ ᱠᱟᱱᱟᱢ ᱥᱮᱢ ᱵᱟᱹᱲᱤᱡ ᱦᱚᱲ ᱠᱟᱱᱟ᱾